ᱥᱟᱯᱲᱟᱜ ᱠᱟᱛᱮ ᱵᱟᱡᱟᱨ ᱥᱮᱫ ᱪᱟᱞᱟᱜ ᱞᱮ ᱢᱮᱱᱫᱟ᱾ ᱛᱮᱦᱮᱧ ᱱᱤᱛᱚᱜ ᱫᱚ ᱥᱚᱵᱽᱡᱤ ᱠᱚᱦᱚᱸ ᱪᱟᱵᱟᱣ ᱟᱠᱟᱱ ᱛᱟᱞᱮᱭᱟ, ᱥᱚᱵᱽᱡᱤ ᱠᱚᱞᱮ ᱟᱹᱜᱩᱭᱟ, ᱟᱨᱦᱚᱸ ᱞᱮ ᱚᱱᱞᱟᱭᱤᱱ ᱟᱞᱮ ᱪᱮᱫ ᱠᱚᱪᱚ ᱱᱟᱦᱟᱜ᱾ ᱟᱫᱚ ᱚᱱᱟᱛᱮ ᱞᱮ ᱨᱮᱰᱤᱭᱮᱱᱟᱞᱮ, ᱵᱤᱴᱤ ᱫᱚ ᱨᱟᱜ ᱮᱫ ᱛᱟᱞᱮ ᱛᱟᱦᱮᱱᱟ᱾ ᱨᱮᱰᱤᱭᱮᱱᱟᱞᱮ, ᱵᱟᱹᱵᱩ ᱦᱚᱸ ᱨᱮᱰᱤᱭᱮᱱᱟ᱾ ᱠᱩᱨᱤ ᱚᱠᱟ ᱥᱮᱫ ᱨᱮ? ᱵᱟᱹᱵᱩ᱾ ᱢᱟᱢᱤ᱾ ᱦᱮᱸ, ᱨᱮᱰᱤᱭᱮᱱᱟᱞᱮ᱾ टोपी तुम पहनेगा? तुम्हारा टोपी तो महका दिया तुम। ᱱᱚᱜᱼᱚᱭ ᱱᱚᱣᱟᱴᱟᱜ ᱞᱟᱹᱴᱩ ᱜᱮᱭᱟ, ᱚᱱᱟᱛᱮ ᱤᱫᱤᱭ ᱢᱮ᱾ ᱚᱱᱟᱨᱮ ᱵᱷᱚᱨᱟᱣ ᱦᱩᱭᱩᱜᱼᱟ, ᱚᱱᱟᱨᱮ᱾ ᱦᱳᱭ, ᱚᱱᱟ ᱨᱮᱜᱮ ᱵᱷᱚᱨᱟᱣ ᱢᱮ᱾ ᱯᱷᱟᱭᱤᱞ ᱥᱩᱫᱷᱟᱹ ᱫᱚ ᱵᱟᱝ, ᱱᱚᱣᱟ ᱮᱠᱮᱱᱟᱜ᱾ ᱚᱱᱟ ᱮᱠᱮᱱᱟᱜ ᱤᱧ ᱵᱷᱚᱨᱟᱣ ᱠᱟᱫᱟ᱾ क्या गिरा? अरे यार। कौन गिरा दिया? ᱟᱭᱨᱚᱱ ᱮ ᱧᱩᱨᱦᱟᱹ ᱠᱮᱫᱟ᱾ अपने आप। किनारे में था ना। चलो, हम लोग जाएंगे। ᱱᱚᱛᱮ ᱨᱮ᱾ चलो। अरे, बहुत टाइम हो गया, चलो। उधर फेंक दो। चलो, अच्छा, निकलो। देखो, 2:30, 3:30 बज गए। चलो। चलो, ठीक, अब तो नहीं जा रही है ना, मैं एकदम यही कर रहे हैं। चलो, चलो, चलो। हाँ, चलो, डॉगी साथ में। चलो, डॉगी करेंगे, चलो। चलो, जाएंगे, बाहर जाएंगे, बहुत टाइम हो गया। और देखो, देखो, 3:30 बज गया। जूता पहने। हाँ। तुम भी मम्मी जैसा thank you बोलो। हाँ, thank you बोलो। Thank you. हाँ, वेरी गुड। Very good. तब ना प्यार करूँगा। हाँ। चलो बेटा, आओ। हम उठी जाऊंगा। मम्मी तो मोबाइल दे दो, नहीं तो गिर जाएगा। हाँ। हाथ पकड़ो मेरा। हाथ पकड़ो। दोनों हाथ पकड़ेगा। ᱯᱚᱯᱚᱱ ᱠᱟᱜ ᱟᱹᱧ, ᱦᱮᱸ᱾ ᱪᱚᱞᱚ, ᱢᱤᱫ ᱫᱷᱟᱣ ᱜᱮ, ᱪᱚᱞᱚ᱾ ᱟᱭᱮᱜᱤ ᱢᱚᱥᱤ᱾ ᱪᱚᱞᱚ᱾ ᱦᱤᱡᱩᱜ ᱠᱟᱱᱟᱭ ᱦᱟᱸᱜ᱾ चलो। ᱵᱟᱡᱟᱨ ᱞᱮ ᱦᱮᱡ ᱮᱱᱟ ᱜᱟᱛᱮ ᱠᱚ, ᱚᱸᱰᱮ ᱚᱱᱞᱟᱭᱤᱱ ᱞᱟᱹᱜᱤᱫ, ᱟᱫᱚ ᱚᱸᱰᱮ ᱢᱟ ᱵᱚᱱᱫ ᱜᱮ ᱢᱟ᱾ ᱛᱚ ᱪᱮᱫ ᱞᱮ ᱪᱤᱠᱟᱹᱭᱟ? ᱞᱮ ᱚᱱᱞᱟᱭᱤᱱ ᱠᱮᱭᱟᱞᱮ ᱵᱚᱞᱮ, ᱟᱫᱚ ᱚᱸᱰᱮ ᱢᱟ ᱵᱚᱱᱫ ᱜᱮᱭᱟ᱾ ᱟᱫᱚ ᱵᱟᱝ ᱫᱚᱞᱮ ᱵᱟᱡᱟᱨᱚᱜ, ᱵᱟᱝ ᱫᱚᱞᱮ ᱪᱮᱫ ᱞᱮ ᱪᱤᱠᱟᱹᱭᱟ? बाबू, वहाँ बंद है ना बेटा, ᱵᱚᱱᱫ ᱜᱮᱭᱟ᱾ ᱪᱮᱫ ᱵᱚᱱ ᱠᱤᱨᱤᱧᱟ? ᱮᱴᱟᱜ ᱪᱤᱱᱤ ᱜᱮ ᱯᱚᱭᱥᱟ ᱦᱚᱸ ᱵᱟᱹᱱᱩᱜᱼᱟ᱾ ᱡᱟᱦᱟᱱᱟᱜ ᱪᱤᱱᱤ ᱜᱮ ᱥᱚᱵᱽᱡᱤ ᱜᱮᱵᱚᱱ ᱠᱤᱨᱤᱧᱟ ᱟᱨ ᱵᱚᱱ ᱪᱟᱞᱟᱜᱼᱟ᱾ ᱦᱟᱸᱰᱮ ᱩᱱᱟᱹᱜ ᱥᱟᱺᱜᱤᱧ ᱵᱚᱱ ᱪᱟᱞᱟᱣ ᱞᱮᱱᱟ, ᱯᱟᱥᱮᱡ ᱵᱚᱱᱫ ᱜᱮᱭᱟ ᱚᱸᱰᱮ ᱦᱚᱸ, ᱧᱩᱨᱦᱟᱹ ᱠᱟᱛᱮ᱾ ᱚᱠᱟ ᱥᱮᱫ? ᱦᱟᱱ ᱦᱟᱸᱰᱮ ᱢᱚᱞ ᱵᱟᱢ ᱫᱤᱥᱟᱹᱭᱮᱫᱟ? ᱚᱱᱟ ᱢᱚᱞ ᱱᱚᱣᱟ ᱟᱲᱮ ᱨᱮ ᱮᱴᱤᱮᱢ ᱦᱮᱱᱟᱜ ᱢᱤᱫᱴᱮᱡ ᱚᱸᱰᱮ᱾ इधर जाएंगे, रुको तो। ᱟᱫᱚ ᱚᱸᱰᱮ ᱵᱚᱱ ᱪᱟᱞᱟᱜᱼᱟ? ᱟᱹᱰᱤ ᱡᱤᱞᱤᱧ ᱛᱟᱲᱟᱢ ᱤᱫᱤ ᱦᱩᱭᱩᱜᱼᱟ ᱮᱱᱛᱮ᱾ ᱟᱨ ᱚᱴᱳ ᱵᱚᱱ ᱪᱟᱞᱟᱜ ᱠᱷᱟᱱ ᱚᱱᱛᱮ ᱟᱨᱦᱚᱸ 20 ᱴᱟᱠᱟ, ᱟᱨᱦᱚᱸ ᱵᱚᱱ ᱛᱟᱲᱟᱢ ᱤᱫᱤᱭᱟ, ᱟᱨᱦᱚᱸ ᱚᱱᱛᱮ ᱠᱷᱚᱱ 20 ᱴᱟᱠᱟ ᱵᱚᱱ ᱮᱢᱟ᱾ ᱵᱟᱥ ᱟᱹᱰᱤ ᱫᱤᱱ ᱫᱚᱧ ᱵᱟᱝ ᱜᱤᱧ ᱫᱤᱥᱟᱹᱭᱟ ᱚᱸᱰᱮ ᱞᱟᱦᱟ᱾ ᱦᱮᱸ ᱥᱮ᱾ ᱪᱚᱞᱚ, ᱪᱮᱫ ᱵᱟᱡᱟᱨᱚᱜᱼᱟ ᱵᱚᱱ, ᱯᱚᱭᱥᱟ ᱦᱚᱸ ᱵᱟᱹᱱᱩᱜᱼᱟ᱾ ᱵᱟᱡᱟᱨ ᱞᱮᱠᱟ ᱯᱚᱭᱥᱟ ᱦᱚᱸ ᱵᱟᱹᱱᱩᱜᱼᱟ᱾ ᱵᱚᱱᱫ ᱜᱮᱭᱟ ᱜᱟᱛᱮ ᱠᱚ, ᱟᱫᱚᱞᱮ ᱨᱩᱣᱟᱹᱲ ᱠᱟᱱᱟ ᱚᱱᱛᱮ, ᱥᱚᱵᱽᱡᱤ ᱞᱮ ᱠᱤᱨᱤᱧᱟ ᱟᱨ ᱞᱮ ᱪᱟᱞᱟᱜᱼᱟ᱾ ᱵᱟᱡᱟᱨᱚᱜ ᱞᱮᱠᱟ ᱯᱚᱭᱥᱟ ᱦᱚᱸ ᱵᱟᱹᱱᱩᱜ ᱛᱟᱞᱮᱭᱟ᱾ ᱟᱫᱚᱞᱮ ᱱᱤᱛᱚᱜ ᱫᱚᱞᱮ ᱢᱚᱦᱰᱟᱭᱮᱱᱟ, ᱪᱟᱞᱟᱜ ᱠᱟᱱᱟᱞᱮ᱾ ᱵᱚᱱᱫ ᱜᱮᱭᱟ᱾ ᱯᱚᱭᱥᱟ ᱠᱷᱚᱨᱪᱟ᱾ ᱩᱱᱠᱤᱱ ᱵᱟᱹᱵᱩ ᱛᱟᱹᱠᱤᱱ ᱦᱟᱱᱛᱮ ᱠᱷᱚᱡ ᱠᱤᱱ ᱦᱤᱡᱩᱜ ᱠᱟᱱᱟ᱾ ᱪᱮᱫ ᱪᱚ ᱵᱚᱞᱮ ᱵᱟᱭ ᱦᱮᱡ ᱦᱚᱪᱚᱜ ᱠᱟᱱᱟ, ᱪᱮᱫ ᱪᱚ ᱡᱟᱹᱱᱤᱡ ᱮ ᱠᱤᱨᱤᱧ ᱦᱚᱪᱚ ᱚᱱᱛᱮ ᱴᱟᱱᱟᱜ ᱠᱟᱱᱟ᱾ ᱥᱚᱵᱽᱡᱤ ᱞᱮ ᱠᱤᱨᱤᱧ ᱛᱚᱨᱟᱭᱮᱫᱟ᱾ ᱜᱟᱡᱚᱨ ᱦᱚᱸ ᱟᱹᱰᱤ ᱢᱚᱡᱽ ᱢᱚᱡᱽ᱾ ᱪᱤᱠᱟᱹᱭᱮᱱᱟᱭ ᱵᱚᱞᱮ? ᱪᱤᱠᱟᱹᱭᱮᱱᱟᱭ? क्या हुआ? कार। मारे कार दिला दो सब, पहले सब्जी सब लेंगे हम लोग। ᱟᱨᱚ ᱦᱟᱹᱨᱤ ᱦᱟᱹᱨᱤ ᱱᱚᱣᱟ ᱤᱭᱟᱹ ᱥᱤᱞᱟᱹᱭ ᱠᱟᱹᱧ ᱚᱱᱟᱜᱮ ᱚᱞ ᱠᱮᱫ ᱛᱤᱧᱟᱹ᱾ ᱪᱮᱫ ᱵᱚᱫᱢᱟᱥ है? चलो चलो, बाद में लेंगे, पहले सब्जी सब लेंगे ना। नहीं लाएंगे तब तुमको। उधर में कौन वाला कार है रे? कोई कार नहीं है, अंदर में कार है। चलो। ᱟᱹᱣᱲᱤ ᱜᱮ ᱵᱚᱞᱮ ᱦᱟᱱᱛᱮ ᱚᱠᱟ ᱥᱮᱫ ᱪᱚ ᱵᱚᱞᱮ ᱤᱫᱤ ᱧᱮᱞ ᱠᱮᱫ, ᱟᱹᱣᱲᱤ ᱜᱮ ᱪᱮᱫ ᱠᱟᱨ ᱦᱚᱸ ᱵᱟᱝ᱾ सब्जी में थोड़े क्या, तब नहीं खाएंगे हम लोग? चलो, लेंगे सब्जी, इसके बाद वहाँ लेंगे, देखो वहाँ लेंगे कार, वहाँ पे। चलो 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 चलो। हाँ, लेंगे। चलो चलो, चलो, जल्दी आओ, जल्दी आओ। ᱵᱚᱫᱢᱟᱥᱤ ᱫᱟᱭ ᱵᱚᱞᱮ, ᱧᱮᱞᱮ ᱠᱟᱱᱟ ᱯᱮ, ᱩᱱᱤ ᱵᱟᱭ ᱦᱤᱡᱩᱜᱼᱟ᱾ ᱜᱟᱹᱰᱤ ᱠᱤᱨᱤᱧ ᱦᱚᱪᱚᱜᱼᱟ ᱵᱚᱞᱮ, ᱠᱟᱨ᱾ ᱚᱠᱟᱨᱮ ᱟᱫᱚ ᱠᱟᱨ ᱞᱮ ᱠᱤᱨᱤᱧᱮᱭᱟ ᱵᱚᱞᱮ? जल्दी आओ, जल्दी आओ, ᱵᱟᱭ ᱦᱤᱡᱩᱜ ᱠᱟᱱᱟ᱾ ᱠᱟᱨ ᱵᱚᱞᱮ ᱠᱤᱨᱤᱧ ᱦᱚᱪᱚᱜᱼᱟ᱾ ᱚᱠᱟᱨᱮ ᱪᱚᱭ ᱧᱮᱞ ᱠᱮᱫᱟ ᱠᱟᱨ᱾ ᱯᱟᱨᱮᱥᱟᱱ ᱪᱟᱵᱟ ᱟᱠᱟᱫ ᱞᱤᱧᱟᱹ᱾ ᱠᱚ ᱱᱤᱛᱚᱜ ᱞᱮ ᱦᱮᱡ ᱮᱱᱟ ᱵᱟᱡᱟᱨ ᱠᱷᱚᱡ, ᱪᱟᱞᱟᱣ ᱞᱮᱱᱟᱞᱮ ᱛᱚ ᱪᱮᱫ ᱱᱚᱣᱟ ᱚᱱᱞᱟᱭᱤᱱ ᱵᱟᱠᱷᱨᱟ ᱧᱩᱛᱩᱢ ᱞᱮ ᱪᱟᱞᱟᱣ ᱞᱮᱱᱟ᱾ ᱛᱚ ᱚᱱᱞᱟᱭᱤᱱ ᱦᱚᱸ ᱛᱤᱦᱤᱧ ᱢᱟ ᱥᱟᱱᱰᱮ ᱤᱭᱟᱹᱛᱮ ᱵᱚᱱᱫ ᱜᱮᱭᱟ᱾ ᱟᱞᱮ ᱞᱮ ᱢᱮᱱᱫᱟ ᱯᱟᱥᱮᱡ ᱱᱟᱜ ᱠᱷᱩᱞᱟᱹᱣ ᱛᱟᱱᱮᱡ ᱡᱟᱦᱟᱸᱴᱟᱜ ᱢᱤᱫᱴᱮᱡ, ᱛᱚ ᱵᱟᱝ ᱠᱷᱩᱞᱟᱹᱣ ᱛᱟᱦᱮᱸ ᱞᱮᱱᱟ, ᱡᱚᱛᱚ ᱵᱚᱱᱫ ᱜᱮ ᱛᱟᱦᱮᱸ ᱞᱮᱱᱟ᱾ ᱛᱚ ᱥᱚᱵᱽᱡᱤ ᱠᱚ ᱠᱤᱨᱤᱧ ᱛᱚᱨᱟ ᱠᱮᱫᱟᱞᱮ ᱟᱨ ᱤᱧ ᱫᱚ ᱦᱮᱡ ᱠᱟᱛᱮ ᱵᱚᱦᱚᱜ ᱨᱮ ᱥᱩᱱᱩᱢᱤᱧ ᱚᱡᱚᱜ ᱠᱮᱫᱟ᱾ ᱛᱤᱦᱤᱧ ᱥᱟᱯᱷᱟᱣ ᱟᱠᱟᱫ ᱛᱟᱦᱮᱱᱟ, ᱟᱫᱚ ᱵᱟᱹᱧ ᱚᱡᱚᱜ ᱟᱠᱟᱫ ᱛᱟᱦᱮᱱᱟ, ᱥᱩᱱᱩᱢᱤᱧ ᱚᱡᱚᱜ ᱠᱮᱫᱟ᱾ ᱥᱩᱱᱩᱢ ᱚᱡᱚᱜ ᱠᱟᱛᱮ ᱤᱧ ᱱᱟᱹᱠᱤᱡ ᱥᱩᱨ ᱮᱱᱟ, ᱟᱫᱚ ᱯᱷᱨᱮᱥᱚᱜ ᱞᱟᱹᱜᱤᱫ ᱱᱤᱛᱚᱜ ᱫᱚ ᱪᱟ ᱞᱮ ᱞᱚᱞᱚ ᱠᱮᱫᱟ᱾ ᱱᱤᱭᱟᱹ ᱯᱮᱱᱴ ᱫᱚ ᱚᱠᱟᱨᱮ ᱫᱚᱦᱚ ᱟᱠᱟᱫ ᱛᱟᱭᱟ ᱵᱟᱹᱵᱩ ᱫᱚ? ᱵᱟᱭ ᱦᱚᱨᱚᱜ ᱞᱮᱫᱟ, ᱵᱟᱭ ᱵᱚᱫᱚᱞ ᱠᱟᱱᱟ ᱵᱟᱹᱵᱩ ᱫᱚ᱾ ᱟᱨ ᱵᱤᱴᱤ ᱧᱮᱞᱮ ᱯᱮ, ᱱᱚᱜᱼᱚᱭ ᱠᱟᱰᱟ ᱵᱟᱲᱟᱭ ᱠᱟᱱ ᱛᱟᱞᱮᱭᱟ ᱜᱟᱛᱮ ᱠᱚ᱾ ᱟᱨ ᱱᱚᱜᱼᱚᱭ ᱱᱚᱸᱰᱮ ᱛᱟᱞᱮ ᱵᱟᱹᱵᱩ᱾ ᱟᱨ ᱠᱷᱮᱞᱳᱱᱟ ᱠᱤᱱ ᱪᱤᱠᱟᱹᱣ ᱟᱠᱟᱫ, ᱱᱤᱭᱟᱹ ᱫᱚ ᱠᱷᱮᱞᱳᱱᱟ ᱩᱵ ᱜᱤᱰᱤ ᱠᱟᱫᱟ ᱠᱤᱱ ᱱᱚᱣᱟ ᱫᱚ᱾ ᱟᱫᱚ ᱱᱤᱛᱚᱜ ᱪᱟ ᱞᱮ ᱧᱩᱭᱟ ᱜᱟᱛᱮ ᱠᱚ᱾ ᱪᱮᱫ ᱪᱚᱧ ᱢᱮᱱᱮᱫ ᱠᱟᱱ ᱛᱟᱦᱮᱱᱟ, ᱦᱤᱲᱤᱧ ᱠᱤᱫᱟᱹᱧ᱾ ᱦᱚᱸ, ᱢᱮᱞᱟ ᱨᱮ ᱵᱚᱞᱚ ᱛᱚᱨᱟᱜ ᱞᱮ ᱢᱮᱱᱮᱫ ᱠᱟᱱ ᱛᱟᱦᱮᱱᱟ, ᱜᱚᱰᱰᱟ ᱢᱮᱞᱟ ᱥᱟᱨᱮᱡ ᱵᱟᱨᱮᱡ ᱢᱮᱱᱟᱜᱼᱟ᱾ ᱟᱫᱚ ᱵᱟᱞᱮ ᱵᱚᱞᱚ ᱞᱮᱱᱟ, ᱥᱚᱵᱽᱡᱤ ᱠᱚᱞᱮ ᱠᱤᱨᱤᱧ ᱠᱮᱫᱟ ᱟᱭᱢᱟ ᱰᱷᱮᱨ᱾ ᱟᱨ ᱵᱟᱹᱵᱩ ᱫᱚ ᱢᱮᱞᱟ ᱨᱮ ᱚᱱᱛᱮ ᱨᱮ ᱟᱱᱥᱟ ᱪᱟᱵᱟᱣ ᱟᱠᱟᱫ ᱞᱮᱭᱟ ᱵᱚᱞᱮ, ᱪᱮᱫ ᱦᱟᱸᱜ? ᱠᱟᱨ ᱵᱚᱞᱮ᱾ ᱦᱮᱸ, ᱟᱨ ᱞᱟᱸᱜᱟ ᱪᱟᱵᱟ ᱠᱮᱫ ᱞᱮᱭᱟᱭ᱾ ᱟᱫᱚ ᱱᱚᱜᱼᱚᱭ ᱱᱚᱝᱠᱟ ᱛᱮᱦᱮᱧ ᱫᱚ ᱥᱟᱹᱲᱤᱧ ᱵᱟᱸᱫᱮ ᱠᱟᱜᱼᱟ᱾ ᱟᱨ ᱵᱤᱴᱤ ᱫᱚ ᱩᱱᱤ ᱦᱟᱸᱰᱮ ᱫᱩᱲᱩᱵ ᱠᱟᱱ ᱛᱟᱞᱮᱭᱟ ᱜᱟᱛᱮ ᱠᱚ᱾ ᱟᱨ ᱪᱮᱫ ᱠᱚ ᱢᱮᱱᱟ, ᱟᱹᱰᱤ ᱠᱷᱟᱨᱟᱯ᱾ ᱚᱱᱞᱟᱭᱤᱱ ᱫᱚ ᱧᱩᱛᱩᱢ ᱞᱮ ᱪᱟᱞᱟᱣ ᱞᱮᱱᱟ ᱟᱨ ᱵᱟᱝ ᱦᱩᱭ ᱞᱮᱱᱟ ᱚᱱᱞᱟᱭᱤᱱ ᱫᱚ᱾ ᱟᱫᱚ ᱪᱮᱫ ᱛᱚᱵᱮ ᱦᱩᱭᱩᱜᱼᱟ ᱱᱤᱛᱚᱜ ᱫᱚ? ᱜᱟᱯᱟ ᱪᱟᱞᱟᱜ ᱦᱩᱭᱩᱜᱼᱟ, ᱪᱮᱫ ᱦᱩᱭᱩᱜᱼᱟ᱾ ᱪᱚᱞᱚ ᱛᱚᱵᱮ ᱱᱚᱜᱼᱚᱭ ᱱᱚᱸᱰᱮ ᱪᱟ ᱧᱩ ᱠᱟᱜ ᱞᱟᱹᱜᱤᱫ, ᱯᱷᱨᱮᱥᱚᱜ ᱞᱟᱹᱜᱤᱫ᱾ ᱪᱟ ᱧᱩ ᱫᱚ ᱟᱹᱰᱤ ᱢᱚᱡᱽ ᱟᱹᱭᱠᱟᱹᱜᱼᱟ ᱡᱟᱦᱟᱸ ᱠᱷᱚᱡ ᱦᱮᱡ ᱠᱟᱛᱮ᱾ ᱤᱧ ᱫᱚ ᱪᱟ ᱧᱩ ᱫᱚ ᱟᱹᱰᱤ ᱟᱸᱴ ᱠᱩᱥᱤᱭᱟᱜ ᱟᱹᱧ ᱡᱟᱦᱟᱸ ᱠᱷᱚᱡ ᱦᱮᱡ ᱞᱮᱱ ᱠᱷᱟᱡ ᱫᱚ᱾ ᱟᱫᱚ ᱱᱚᱜᱼᱚᱭ ᱵᱤᱥᱠᱤᱴ ᱤᱧ ᱪᱟᱰᱚᱭᱟ᱾ ᱠᱷᱟᱹᱡᱟᱹᱲᱤ ᱪᱟ ᱩᱛᱩ ᱦᱮᱱᱟᱜᱼᱟ ᱵᱟᱹᱞᱴᱤ? ᱤᱧ ᱫᱚ ᱠᱟᱡᱟᱠ ᱨᱮᱸᱜᱮᱡ ᱤᱫᱤᱧ ᱠᱟᱱᱟ᱾ ᱤᱧ ᱫᱚ ᱠᱷᱟᱹᱡᱟᱹᱲᱤ ᱟᱢ ᱨᱮᱸᱜᱮᱡ ᱤᱫᱤᱧᱟ ᱜᱟᱛᱮ ᱠᱚ, ᱛᱮᱦᱮᱧ ᱪᱤᱠᱟᱹ ᱪᱚ ᱞᱟᱦᱟ ᱨᱤᱧ ᱡᱚᱢ ᱠᱟᱜᱼᱟ᱾ ᱱᱚᱜᱼᱚᱭ ᱱᱚᱣᱟ ᱠᱚᱞᱮ ᱦᱟᱛᱟᱣ ᱠᱮᱫᱟ, ᱯᱟᱞᱚᱠ ᱥᱟᱠ, ᱢᱤᱛᱷᱤ ᱟᱲᱟᱜ, ᱫᱷᱩᱱᱤᱭᱟᱹ ᱯᱟᱛᱟ ᱠᱚ᱾ ᱱᱚᱣᱟ ᱠᱚᱞᱮ ᱠᱤᱨᱤᱧ ᱛᱚᱨᱟ ᱠᱮᱫᱟ᱾ ᱟᱨ ᱱᱚᱣᱟ ᱨᱮᱫᱚ ᱠᱷᱟᱹᱡᱟᱹᱲᱤᱧ ᱤᱭᱟᱹ ᱩᱛᱩ ᱥᱟᱨᱮᱡ ᱠᱟᱱ ᱠᱷᱟᱹᱡᱟᱹᱲᱤ ᱥᱚᱸᱜᱮᱧ ᱡᱚᱢᱟ᱾ ᱤᱧ ᱫᱚ ᱟᱹᱰᱤ ᱟᱸᱴ ᱨᱮᱸᱜᱮᱡ ᱤᱧᱟ᱾ ᱱᱚᱣᱟᱧ ᱟᱹᱜᱩ ᱠᱮᱫᱟ ᱜᱟᱛᱮ ᱠᱚ, ᱠᱷᱟᱹᱡᱟᱹᱲᱤ ᱟᱨ ᱩᱛᱩ᱾ ᱟᱨ ᱤᱧ ᱫᱚ ᱨᱮᱸᱜᱮᱡ ᱞᱟᱸᱜᱟ ᱟᱠᱟᱫᱤᱧᱟ, ᱡᱚᱢᱟᱹᱧ᱾ ᱵᱤᱴᱤ ᱦᱚᱸᱭ ᱡᱚᱢᱟ ᱦᱟᱸᱜ, ᱚᱸᱰᱮᱧ ᱠᱷᱮᱫᱟ᱾ Tasty, tasty. ᱵᱤᱴᱤᱭᱟᱜ ᱵᱚᱦᱚᱜ ᱜᱮ ᱧᱮᱞᱚᱜ ᱠᱟᱱ ᱛᱟᱭᱟ᱾ ᱮᱭ! ᱩᱥᱟᱹᱨᱟᱭ ᱪᱟ ᱜᱚᱫ ᱠᱮᱫᱟ᱾ ᱵᱤᱴᱤ ᱦᱚᱸ ᱵᱚᱞᱮ ᱠᱷᱟᱹᱡᱟᱹᱲᱤ ᱫᱚ ᱟᱹᱰᱤ ᱠᱩᱥᱤᱭᱟᱜ ᱟᱡ ᱯᱟᱯᱟ ᱞᱮᱠᱟ᱾ तुम्हारा बाप का फेवरेट है मुड़ी। ᱟᱪᱪᱷᱟ, ᱥᱚᱨᱤ, ᱥᱚᱨᱤ, ᱯᱟᱯᱟ ᱠᱟ, ᱯᱟᱯᱟ᱾ ᱵᱟᱹᱵᱩ ᱫᱚ ᱵᱚᱞᱮ ᱵᱟᱯᱤ ᱨᱚᱲ ᱠᱷᱟᱡ ᱫᱚ ᱟᱹᱰᱤ ᱟᱸᱴᱮ ᱨᱟᱸᱜᱟᱜᱼᱟ ᱵᱚᱞᱮ᱾ ᱦᱮᱸ, ᱟᱹᱰᱤ ᱟᱸᱴᱮ ᱨᱟᱸᱜᱟᱜᱼᱟ᱾ ᱪᱚᱞᱚ ᱛᱚᱵᱮ ᱜᱟᱛᱮ ᱠᱚ, ᱱᱟᱥᱛᱟ ᱞᱮᱱ ᱜᱮᱞᱮ᱾